ᱦᱟᱭ ᱦᱟᱭ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮᱭᱟ? ᱱᱟᱯᱟᱭ ᱜᱮ? ᱟᱥᱚᱜ ᱟᱹᱧ ᱱᱟᱯᱟᱭ ᱨᱮᱜᱮ ᱦᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱞᱟᱦᱟ ᱫᱚ HD ᱵᱷᱤᱰᱤᱭᱳᱧ ᱵᱮᱱᱟᱣ ᱵᱟᱲᱟᱭᱮᱫ ᱛᱟᱵᱚᱱ ᱛᱟᱦᱮᱱᱟ, ᱟᱫᱚ ᱱᱤᱛᱚᱜ ᱫᱚ ᱵᱞᱚᱜ ᱵᱷᱤᱰᱤᱭᱳ ᱠᱚᱜᱮᱧ ᱵᱮᱱᱟᱣ ᱵᱟᱲᱟ ᱦᱟᱛᱟᱲ ᱫᱟ᱾ ᱟᱫᱚ ᱵᱞᱚᱜ ᱵᱷᱤᱰᱤᱭᱳ ᱧᱮᱞ ᱦᱚᱸ ᱟᱞᱚᱯᱮ ᱯᱟᱹᱪᱷᱞᱟᱹᱜ ᱛᱟᱵᱚᱱᱟ᱾ ᱟᱫᱚ ᱱᱚᱣᱟ ᱵᱞᱚᱜ ᱵᱷᱤᱰᱤᱭᱳ ᱜᱮ ᱧᱮᱞ ᱦᱟᱛᱟᱲ ᱯᱮ᱾ ᱟᱫᱚ ᱟᱨᱦᱚᱸ ᱱᱚᱣᱟ ᱧᱮᱞ ᱧᱮᱞ ᱛᱮ ᱟᱨ ᱛᱷᱚᱲᱟ ᱛᱟᱭᱚᱢ ᱠᱷᱟᱡ ᱫᱚ ᱟᱨᱦᱚᱸ HD video ᱜᱤᱧ ᱵᱮᱱᱟᱣ ᱛᱟᱵᱚᱱᱟ ᱦᱟᱸᱜ᱾ ᱵᱷᱤᱰᱤᱭᱳ ᱫᱚ ᱧᱮᱞ ᱤᱫᱤ ᱛᱟᱵᱚᱱ ᱯᱮ᱾ ᱟᱫᱚ ᱵᱚᱭᱦᱟ ᱠᱚ, ᱛᱤᱦᱤᱧ ᱫᱚ ᱱᱚᱝᱠᱟᱱ ᱡᱟᱭᱜᱟᱧ ᱟᱹᱜᱩ ᱛᱤᱭᱟᱹᱜ ᱟᱠᱟᱫ ᱵᱚᱱᱟ ᱡᱮ ᱯᱷᱮᱥᱵᱩᱠ ᱠᱚᱨᱮ, ᱦᱳᱣᱟᱴᱥᱚᱯ ᱠᱚᱨᱮ ᱟᱨ ᱤᱭᱩᱴᱩᱵᱽ ᱠᱚᱨᱮ ᱵᱟᱵᱚᱱ ᱧᱮᱞ ᱛᱤᱭᱟᱹᱜ ᱵᱟᱲᱟ ᱟᱠᱟᱫ, ᱚᱱᱟ ᱡᱟᱭᱜᱟᱧ ᱟᱹᱜᱩ ᱥᱮᱴᱮᱨ ᱟᱠᱟᱫ ᱵᱚᱱᱟ ᱛᱤᱦᱤᱧ ᱫᱚ᱾ ᱟᱵᱚ ᱥᱟᱱᱛᱟᱞ ᱵᱚᱭᱦᱟ ᱢᱟ ᱪᱟᱥᱵᱟᱥ ᱜᱮ ᱛᱟᱵᱚᱱ ᱢᱟᱲᱟᱝ ᱠᱟᱹᱢᱤ᱾ ᱟᱫᱚ ᱱᱚᱜᱼᱚᱭ ᱛᱤᱦᱤᱧ ᱫᱚᱧ ᱟᱹᱜᱩ ᱛᱤᱭᱟᱹᱜ ᱟᱠᱟᱫ ᱵᱚᱱᱟ ᱢᱟᱹᱨᱤᱪ ᱪᱟᱥ ᱜᱚᱰᱟ ᱛᱮ᱾ ᱟᱫᱚ ᱢᱟᱹᱨᱤᱪ ᱜᱮᱠᱚ ᱪᱟᱥ ᱟᱠᱟᱫᱼᱟ ᱟᱭᱢᱟ ᱰᱷᱮᱨ᱾ ᱟᱫᱚ ᱤᱧ ᱦᱚᱸᱧ ᱦᱮᱡ ᱟᱠᱟᱱᱟ, ᱥᱟᱶᱛᱮ ᱜᱚᱜᱚ ᱦᱚᱲ ᱦᱚᱸ ᱟᱭᱢᱟ ᱦᱚᱲ ᱜᱮᱠᱚ ᱦᱮᱡ ᱟᱠᱟᱱᱟ᱾ ᱟᱫᱚ ᱛᱤᱦᱤᱧ ᱫᱚ ᱚᱱᱟ ᱡᱟᱭᱜᱟ ᱛᱮᱧ ᱟᱹᱜᱩ ᱥᱮᱴᱮᱨ ᱠᱟᱜ ᱵᱚᱱᱟ᱾ ᱟᱞᱮ ᱚᱲᱟᱜ ᱥᱩᱨ ᱨᱮᱜᱮ ᱠᱚ ᱜᱚᱫ ᱠᱟᱱᱟ᱾ ᱟᱫᱚ ᱚᱲᱟᱜ ᱨᱮ ᱪᱮᱫ ᱦᱚᱸ ᱵᱟᱹᱧ ᱠᱟᱹᱢᱤ ᱵᱟᱲᱟᱭᱮᱫᱟ᱾ ᱟᱫᱚ ᱛᱤᱦᱤᱧ ᱫᱚᱧ ᱢᱮᱱ ᱠᱮᱫᱟ, ᱛᱤᱦᱤᱧ ᱪᱮᱫ ᱦᱚᱸ ᱵᱟᱹᱧ ᱪᱤᱠᱟᱹᱭᱮᱫᱟ ᱚᱲᱟᱜ ᱨᱮ, ᱟᱫᱚ ᱩᱱᱠᱩ ᱜᱤᱧ ᱜᱚᱫ ᱜᱚᱲᱚ ᱟᱠᱚᱣᱟ᱾ ᱟᱫᱚ ᱚᱱᱟᱛᱤᱧ ᱦᱮᱡ ᱟᱠᱟᱱᱟ᱾ ᱦᱟᱱᱮ ᱦᱟᱱᱛᱮ ᱨᱮᱦᱚᱸ ᱥᱮ ᱦᱟᱱᱮ ᱦᱟᱱᱛᱮ ᱨᱮᱦᱚᱸ ᱟᱹᱰᱤ ᱰᱷᱮᱨ ᱠᱚ ᱜᱚᱜᱚᱫ ᱠᱟᱱᱟ, ᱟᱹᱰᱤ ᱰᱷᱮᱨ ᱦᱚᱲ ᱛᱮ᱾ ᱚᱱᱠᱟ ᱠᱚᱲᱟ ᱦᱚᱲ ᱠᱚ ᱠᱩᱲᱤ ᱦᱚᱲ ᱠᱚᱠᱚ ᱜᱚᱜᱚᱫ ᱠᱟᱱᱟ᱾ ᱟᱫᱚ ᱞᱟᱡᱟᱣ ᱛᱮ ᱚᱱᱛᱮ ᱫᱚ ᱵᱟᱹᱧ ᱪᱟᱞᱟᱜ ᱠᱟᱱᱟ᱾ ᱟᱫᱚ ᱠᱚᱲᱟ ᱦᱚᱲ ᱠᱚᱦᱚᱸ ᱠᱚ ᱢᱮᱱᱟ, "ᱦᱟᱭ ᱨᱮ, ᱯᱷᱩᱞᱢᱩᱱᱤ ᱫᱤᱫᱤ ᱦᱮᱡ ᱟᱠᱟᱱᱟ᱾" ᱟᱫᱚ ᱤᱧ ᱧᱮᱞᱛᱮ ᱢᱟᱹᱨᱤᱪ ᱜᱚᱫ ᱦᱚᱸᱠᱚ ᱦᱤᱲᱤᱧ ᱩᱛᱟᱹᱨᱟ᱾ ᱚᱱᱟᱛᱤᱧ ᱱᱚᱝᱠᱟᱭᱮᱫᱟ, ᱦᱟᱹᱛᱟᱹᱨ ᱚᱱᱛᱮ ᱫᱚ ᱵᱟᱹᱧ ᱪᱟᱞᱟᱜᱼᱟ, ᱢᱟ ᱵᱟᱠᱷᱟᱡ ᱤᱧ ᱜᱮᱠᱚ ᱧᱮᱞᱤᱧ, ᱞᱟᱡᱟᱣ ᱯᱟᱲᱟ ᱧᱚᱜ ᱜᱤᱧ ᱟᱹᱭᱠᱟᱹᱣ ᱮᱫᱟ᱾ ᱟᱫᱚ ᱱᱚᱜᱼᱚᱭ ᱠᱤᱪᱨᱤᱡ ᱦᱚᱸ ᱚᱱᱮ ᱚᱱᱠᱟᱧ ᱦᱚᱨᱚᱜ ᱟᱹᱜᱩ ᱠᱟᱜᱼᱟ, ᱚᱱᱟᱛᱮ ᱞᱟᱡᱟᱣ ᱜᱤᱧ ᱟᱹᱭᱠᱟᱹᱣ ᱮᱫᱟ ᱤᱧ ᱦᱚᱸ᱾ ᱚᱱᱟᱛᱮ ᱪᱟᱞᱟᱜ ᱦᱚᱸ ᱵᱟᱹᱧ ᱢᱚᱱᱟᱜ ᱠᱟᱱᱟ ᱚᱱᱛᱮ ᱪᱟᱞᱟᱜ ᱫᱚ᱾ ᱱᱚᱜᱼᱚᱭ ᱢᱟᱹᱨᱤᱪ ᱞᱮ ᱜᱚᱜᱚᱫ ᱠᱟᱱᱟ᱾ ᱱᱚᱜᱼᱚᱭ ᱠᱟᱡᱟᱠ ᱛᱮ ᱵᱤᱞᱤ ᱠᱟᱱᱟ, ᱮᱠᱟ ᱫᱟᱨᱮ ᱯᱮᱨᱮᱡ ᱡᱚ ᱠᱟᱱᱟ, ᱮᱠᱟ ᱴᱷᱤᱠ ᱛᱮ ᱵᱤᱞᱤ ᱠᱟᱱᱟ᱾ ᱫᱟᱜ ᱫᱚᱭ ᱫᱟᱜ ᱮᱫ ᱜᱮᱭᱟ, ᱟᱫᱚ ᱵᱤᱞᱤ ᱵᱟᱲᱟᱣ ᱠᱟᱱᱟ ᱠᱟᱡᱟᱠ ᱛᱮ ᱟᱨᱟᱜ ᱜᱮ᱾ ᱟᱫᱚ ᱱᱚᱣᱟ ᱢᱟ ᱵᱟᱠᱷᱟᱡ ᱮᱠᱫᱚᱢ ᱥᱮᱭᱟ ᱧᱩᱨᱦᱟᱹᱜᱼᱟ᱾ ᱟᱫᱚ ᱚᱱᱟᱛᱮ ᱱᱚᱜᱼᱚᱭ ᱢᱟᱹᱨᱤᱪ ᱱᱚᱣᱟ ᱫᱚ ᱛᱤᱦᱤᱧ ᱫᱚᱞᱮ ᱜᱚᱫ ᱫᱟ᱾ ᱵᱚᱭᱦᱟ ᱠᱚ, ᱫᱮᱞᱟ ᱵᱚᱱ ᱱᱤᱛᱚᱜ ᱫᱚ ᱢᱟᱹᱞᱤᱠ ᱫᱟᱫᱟ ᱥᱟᱶ ᱵᱚᱱ ᱜᱟᱞᱢᱟᱨᱟᱜᱼᱟ᱾ ᱟᱫᱚ ᱱᱩᱠᱩ ᱜᱚᱜᱚᱫ ᱦᱚᱲ ᱟᱭᱢᱟ ᱦᱚᱲᱮ ᱟᱹᱜᱩ ᱟᱠᱟᱫ ᱠᱚᱣᱟ, ᱟᱫᱚ ᱪᱮᱫ ᱞᱮᱠᱟᱭ ᱵᱩᱡᱷᱟᱹᱣ ᱠᱚ ᱠᱟᱱᱟ ᱟᱨ ᱪᱮᱫ ᱞᱮᱠᱟᱭ ᱜᱚᱱᱚᱝ ᱮᱢᱟᱣᱟᱠᱚ ᱠᱟᱱᱟ, ᱟᱫᱚ ᱚᱱᱟ ᱜᱮᱵᱚᱱ ᱠᱩᱞᱤᱭᱮᱭᱟ᱾ ᱮᱫᱟ ᱢᱟᱹᱞᱤᱠ ᱫᱟᱫᱟ, ᱪᱮᱫ ᱞᱮᱠᱟ ᱟᱫᱚ ᱜᱚᱱᱚᱝ ᱫᱚ ᱮᱢᱟ ᱵᱟᱲᱟ ᱟᱠᱚ ᱠᱟᱱᱟ? ᱜᱚᱱᱚᱝ ᱠᱚ? ᱦᱮᱸ᱾ ᱛᱚ ᱱᱚᱣᱟ ᱫᱚ ᱢᱟᱱᱮ ᱴᱷᱤᱠᱟᱹ ᱥᱤᱥᱴᱮᱢ ᱠᱟᱱᱟ, ᱴᱷᱤᱠᱟᱹ ᱨᱮ ᱢᱟᱱᱮ ᱠᱮᱡᱤ ᱨᱮ 5 ᱴᱟᱠᱟ ᱠᱟᱛᱮ ᱞᱮ ᱜᱚᱫ ᱵᱟᱲᱟ ᱦᱚᱪᱚᱭᱮᱫ ᱠᱚᱣᱟ᱾ ᱟᱪᱪᱷᱟ ᱢᱟᱹᱞᱤᱠ ᱫᱟᱫᱟ, ᱱᱚᱰᱮ ᱫᱚ ᱛᱤᱱᱟᱹᱜ ᱜᱟᱱ ᱢᱟᱹᱨᱤᱪ ᱮᱢ ᱪᱟᱥ ᱟᱠᱟᱫᱼᱟ ᱟᱨ ᱛᱤᱱᱟᱹᱜ ᱜᱟᱱᱮᱢ ᱜᱚᱫ ᱧᱟᱢ ᱮᱫᱟ ᱢᱟᱹᱨᱤᱪ ᱫᱚ? ᱛᱚ ᱱᱚᱰᱮ ᱫᱚᱧ ᱪᱟᱥ ᱟᱠᱟᱫᱟ ᱤᱧ ᱢᱟᱱᱮ 3 ᱵᱤᱜᱷᱟᱹ ᱦᱟᱥᱟ ᱨᱤᱧ ᱪᱟᱥ ᱟᱠᱟᱫᱟ᱾ ᱛᱚ 3 ᱵᱤᱜᱷᱟᱹ ᱨᱮᱭᱟᱜ ᱦᱩᱭᱩᱜ ᱠᱟᱱᱟ ᱢᱚᱴᱟᱢᱩᱴᱤ ᱞᱮ ᱜᱚᱫ ᱧᱟᱢ ᱮᱫᱟ ᱦᱟᱯᱛᱟ ᱨᱮ 2 ᱠᱩᱭᱤᱱᱴᱮᱞ ᱠᱟᱛᱮ ᱜᱟᱱ ᱞᱮ ᱜᱚᱫ ᱧᱟᱢ ᱮᱫᱟ᱾ ᱟᱫᱚ ᱫᱟᱫᱟ, ᱱᱚᱰᱮ ᱤᱱᱟᱹᱜ ᱰᱷᱮᱨ ᱢᱟᱹᱨᱤᱪ ᱮᱢ ᱪᱟᱥ ᱟᱠᱟᱫ, ᱟᱫᱚ ᱤᱱᱠᱟᱢ ᱫᱚ ᱛᱤᱱᱟᱹᱜ ᱜᱟᱱ ᱦᱩᱭᱩᱜ ᱠᱟᱱ ᱛᱟᱢᱟ? ᱛᱚ ᱤᱱᱠᱟᱢ ᱦᱩᱭᱩᱜ ᱠᱟᱱ ᱜᱮᱭᱟ, ᱢᱟᱱᱮ ᱵᱩᱡᱷᱟᱹᱣ ᱠᱟᱜ ᱢᱮ, ᱦᱟᱯᱛᱟ ᱨᱮᱞᱮ ᱜᱚᱫ ᱧᱟᱢ ᱮᱫᱟ 2 ᱠᱩᱭᱤᱱᱴᱮᱞ ᱠᱟᱛᱮ, ᱵᱩᱡᱷᱟᱹᱣ ᱠᱟᱜ ᱢᱮ 12,000 ᱠᱟᱛᱮ ᱜᱟᱱ ᱦᱩᱭᱩᱜ ᱠᱟᱱ ᱛᱟᱞᱮᱭᱟ ᱦᱟᱯᱛᱟ ᱨᱮ, ᱤᱱᱟᱹᱜ ᱜᱟᱱ ᱨᱮᱭᱟᱜ ᱞᱮ ᱜᱚᱫ ᱧᱟᱢ ᱮᱫᱟ᱾ ᱟᱫᱚᱭ ᱞᱟᱹᱭᱟᱫ ᱵᱚᱱᱟ 12,000 ᱠᱟᱛᱮ ᱵᱚᱞᱮ ᱦᱩᱭᱩᱜ ᱠᱟᱱ ᱛᱟᱭᱟ᱾ ᱟᱹᱰᱤ ᱟᱭᱢᱟ ᱰᱷᱮᱨ ᱯᱚᱭᱥᱟ, ᱦᱟᱝ? ᱢᱟᱹᱨᱤᱪ ᱢᱟ ᱜᱚᱫ ᱢᱟᱵᱚᱱ ᱜᱚᱫ ᱠᱮᱫ ᱫᱟᱫᱟ, ᱟᱫᱚ ᱱᱚᱣᱟ ᱢᱟᱹᱨᱤᱪ ᱫᱚ ᱟᱫᱚ ᱚᱠᱟᱨᱮ ᱟᱫᱚᱢ ᱵᱟᱡᱟᱨ ᱛᱟᱵᱚᱱᱟ? ᱞᱚᱠᱰᱟᱣᱩᱱ, ᱵᱟᱡᱟᱨ ᱢᱟ ᱵᱟᱝ ᱦᱩᱭᱩᱜ ᱠᱟᱱ ᱜᱮᱭᱟ᱾ ᱱᱚᱣᱟ ᱫᱚ ᱵᱮᱯᱟᱨ ᱠᱚ ᱦᱤᱡᱩᱜ ᱠᱟᱱᱟ, ᱩᱱᱠᱩ ᱴᱷᱮᱱ ᱢᱟᱱᱮ ᱠᱚᱱᱴᱮᱠᱴ ᱴᱷᱤᱠ ᱜᱮᱭᱟ, ᱠᱷᱟᱹᱞᱤ ᱠᱚ ᱦᱤᱡᱩᱜᱼᱟ ᱟᱨ ᱠᱚ ᱤᱫᱤᱭᱟ᱾ ᱛᱮᱦᱮᱧ ᱠᱚ ᱤᱫᱤᱭᱟ, ᱢᱟᱱᱮ ᱵᱟᱡᱟᱨ ᱢᱟ ᱵᱚᱱᱫᱚ ᱜᱮᱭᱟ᱾ ᱞᱚᱠᱰᱟᱣᱩᱱ ᱠᱟᱨᱚᱱ ᱛᱮ ᱵᱟᱡᱟᱨ ᱠᱚᱢᱟ ᱵᱟᱝ ᱦᱩᱭᱩᱜ ᱠᱟᱱ ᱜᱮᱭᱟ, ᱟᱫᱚ ᱵᱮᱯᱟᱨᱤ ᱠᱚ ᱦᱤᱡᱩᱜ ᱠᱟᱱᱟ, ᱟᱫᱚ ᱩᱱᱠᱩ ᱴᱷᱮᱡ ᱜᱮ ᱵᱚᱞᱮ ᱱᱚᱣᱟ ᱢᱟᱹᱨᱤᱪ ᱫᱚᱭ ᱟᱹᱠᱷᱨᱤᱧᱟ᱾ ᱚᱲᱟᱜ ᱠᱷᱚᱡ ᱜᱮᱠᱚ ᱤᱫᱤᱭᱟ ᱯᱟᱹᱭᱠᱟᱹᱨᱤ᱾ ᱦᱟᱭ ᱨᱮ, ᱦᱟᱭ ᱨᱮ, ᱟᱹᱰᱤ ᱰᱷᱮᱨ ᱢᱟᱹᱨᱤᱪ ᱞᱮ ᱜᱚᱫ ᱠᱮᱫᱟ᱾ ᱱᱤᱛᱚᱜ ᱫᱚ ᱢᱟᱹᱞᱤᱠᱮ ᱥᱚᱝ ᱫᱟ, ᱟᱫᱚ ᱯᱟᱹᱭᱠᱟᱹᱨᱤ ᱦᱮᱡ ᱟᱠᱟᱱᱟ, ᱟᱫᱚ ᱤᱫᱤ ᱞᱟᱹᱜᱤᱫ ᱱᱤᱛᱚᱜ ᱫᱚ᱾